ᱳᱭᱮᱥᱴ ᱵᱮᱝᱜᱚᱞ ᱯᱚᱱᱚᱛ ᱯᱩᱨᱩᱞᱤᱭᱟ ᱦᱚᱱᱚᱛ ᱨᱮᱭᱟᱜ ᱨᱟᱢᱯᱩᱨ ᱜᱟᱭᱟᱱ ᱰᱟᱹᱦᱤ ᱨᱮ ᱯᱟᱛᱟ ᱮᱱᱮᱡ ᱦᱮᱯᱨᱟᱣ ᱦᱩᱭ ᱮᱱᱟ᱾ ᱚᱱᱟ ᱮᱱᱮᱡ ᱦᱮᱯᱨᱟᱣ ᱨᱮ ᱟᱹᱰᱤᱜᱟᱱ ᱯᱟᱛᱟ ᱮᱱᱮᱡ ᱫᱚᱞ ᱠᱚ ᱥᱮᱴᱮᱨ ᱞᱮᱱ ᱛᱟᱦᱮᱱᱟ᱾ ᱵᱷᱮᱜᱟᱨ ᱵᱷᱮᱜᱟᱨ ᱫᱚᱞ ᱨᱮᱱ ᱦᱚᱲᱟᱜ ᱡᱩᱫᱟᱹ ᱡᱩᱫᱟᱹ ᱥᱟᱯᱟᱵ ᱦᱚᱸ ᱛᱟᱦᱮᱸ ᱠᱟᱱᱟ᱾ ᱚᱱᱟ ᱴᱷᱟᱶ ᱨᱮ ᱟᱨᱦᱚᱸ ᱛᱟᱦᱮᱸ ᱠᱟᱱᱟ ᱜᱟᱭᱟᱱ ᱮᱱᱮᱡ ᱥᱮᱨᱮᱧ ᱨᱮᱭᱟᱜ ᱦᱮᱯᱨᱟᱣ ᱦᱚᱸ᱾ ᱢᱮᱱᱠᱷᱟᱱ ᱵᱟᱱᱟᱨ ᱦᱮᱯᱨᱟᱣ ᱢᱩᱫᱽᱨᱮ ᱥᱤᱨᱯᱟᱹ ᱠᱚᱫᱚ ᱢᱤᱫ ᱜᱮ ᱛᱟᱦᱮᱸ ᱠᱟᱱᱟ᱾ ᱯᱩᱭᱞᱩ ᱥᱤᱨᱯᱟᱹ ᱫᱚ 9001 ᱴᱟᱠᱟ, ᱫᱚᱥᱟᱨ ᱥᱤᱨᱯᱟᱹ 8001 ᱴᱟᱠᱟ ᱟᱨ ᱛᱮᱥᱟᱨ ᱥᱤᱨᱯᱟᱹ ᱫᱚ 7001 ᱴᱟᱠᱟ᱾ ᱯᱟᱛᱟ ᱮᱱᱮᱡ ᱧᱮᱧᱮᱞ ᱞᱟᱹᱜᱤᱫ ᱛᱮ ᱵᱷᱮᱜᱟᱨ ᱵᱷᱮᱜᱟᱨ ᱦᱚᱱᱚᱛ ᱠᱷᱚᱱ ᱦᱚᱲ ᱦᱚᱸ ᱚᱸᱰᱮ ᱥᱮᱴᱮᱨ ᱠᱚ ᱛᱟᱦᱮᱸ ᱠᱟᱱᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱵᱟᱹᱭᱥᱟᱹᱠᱷ ᱪᱟᱸᱫᱚ ᱯᱟᱲᱟᱣ ᱥᱟᱶ ᱥᱟᱶᱛᱮ ᱮᱛᱚᱦᱚᱵ ᱟᱠᱟᱱᱟ ᱯᱟᱛᱟ ᱵᱚᱸᱜᱟ ᱵᱩᱨᱩ ᱟᱨ ᱯᱟᱛᱟ ᱮᱱᱮᱡ ᱥᱮᱨᱮᱧ ᱠᱚ᱾ ᱚᱱᱠᱟ ᱜᱮ ᱧᱮᱞ ᱮᱱᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟ ᱦᱚᱱᱚᱛ ᱨᱮᱭᱟᱜ ᱢᱟᱱᱵᱟᱡᱟᱨ 2 ᱱᱚᱢᱵᱚᱨ ᱵᱞᱚᱠ ᱨᱮ ᱢᱮᱱᱟᱜ ᱵᱳᱲᱳ ᱛᱷᱟᱱᱟ, ᱚᱱᱟ ᱥᱩᱨ ᱨᱮᱭᱟᱜ ᱵᱩᱨᱩᱰᱤ ᱟᱛᱳ ᱨᱮ ᱯᱟᱛᱟ ᱮᱱᱮᱡ ᱥᱮᱨᱮᱧ ᱦᱩᱭ ᱮᱱᱟ᱾ ᱚᱱᱟ ᱯᱟᱛᱟ ᱮᱱᱮᱡ ᱥᱮᱨᱮᱧ ᱧᱮᱞ ᱞᱟᱹᱜᱤᱫ ᱛᱮ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱦᱚᱲ ᱠᱚ ᱥᱮᱴᱮᱨ ᱞᱮᱱᱟ᱾ ᱵᱟᱰᱟᱭᱟᱵᱚᱱ, ᱠᱷᱮᱨᱣᱟᱞ ᱥᱮ ᱥᱟᱱᱛᱟᱲ ᱢᱟᱱᱣᱟ ᱫᱚ ᱟᱹᱫᱤᱢ ᱟᱹᱫᱤᱵᱟᱹᱥᱤ ᱠᱟᱱᱟ ᱵᱚᱱ᱾ ᱯᱟᱹᱦᱤᱞ ᱠᱷᱚᱱ ᱜᱮ ᱥᱟᱱᱛᱟᱲ ᱦᱚᱲ ᱠᱚᱫᱚ ᱟᱹᱰᱤ ᱥᱚᱨᱚᱞ ᱥᱤᱫᱟᱹ ᱦᱚᱲ ᱠᱟᱱᱟ ᱠᱚ᱾ ᱢᱮᱱᱠᱷᱟᱱ ᱥᱚᱨᱚᱞ ᱥᱤᱫᱟᱹ ᱦᱚᱲ ᱠᱟᱱ ᱨᱮᱦᱚᱸ ᱠᱚ, ᱩᱱᱠᱩᱣᱟᱜ ᱢᱚᱱᱮ ᱨᱮᱫᱚ ᱨᱟᱹᱥᱠᱟᱹ ᱜᱮ ᱡᱟᱹᱥᱛᱤ ᱢᱮᱱᱟᱜ ᱟᱠᱟᱫᱟ᱾ ᱚᱠᱟ ᱚᱠᱛᱚ ᱵᱷᱟᱨᱚᱛ ᱫᱤᱥᱚᱢ ᱫᱚ ᱤᱝᱨᱮᱡᱽ ᱠᱚ ᱪᱟᱞᱟᱣᱮᱫ ᱠᱟᱱ ᱛᱟᱦᱮᱸᱫ, ᱩᱱ ᱚᱠᱛᱚ ᱦᱚᱸ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱟᱹᱰᱤ ᱦᱟᱨᱠᱮᱛ ᱥᱟᱥᱮᱛ ᱛᱟᱞᱟᱛᱮ ᱤᱝᱨᱮᱡᱽ ᱴᱷᱮᱱ ᱠᱷᱚᱱ ᱠᱚ ᱵᱟᱧᱪᱟᱣ ᱟᱠᱟᱱᱟ ᱟᱨ ᱱᱤᱛ ᱦᱚᱸ ᱢᱮᱱᱟᱜ ᱟᱠᱟᱫ ᱠᱚᱜᱮᱭᱟ᱾ ᱵᱚᱲᱚ ᱯᱟᱛᱟ ᱨᱮᱱ ᱠᱚᱢᱤᱴ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱫᱚᱠᱚ ᱨᱮᱸᱜᱮᱡ ᱱᱟᱪᱟᱨ ᱜᱮ ᱨᱮᱦᱚᱸ ᱢᱚᱱ ᱨᱮ ᱨᱟᱹᱥᱠᱟᱹ ᱢᱮᱱᱟᱜᱼᱟ᱾ ᱢᱮᱱᱠᱷᱟᱱ ᱵᱟᱦᱟ ᱨᱮ, ᱥᱚᱨᱦᱟᱭ ᱨᱮ ᱥᱮ ᱟᱹᱰᱤ ᱞᱮᱠᱟᱱᱟᱜ ᱯᱚᱨᱚᱵᱽ ᱯᱚᱨᱵᱟᱥ ᱠᱚᱨᱮ ᱦᱚᱲ ᱵᱟᱝ ᱠᱚ ᱛᱟᱦᱮᱸ ᱫᱟᱲᱮᱭᱟᱜ ᱠᱟᱱᱟ᱾ ᱯᱟᱨᱚᱢᱮᱱ ᱥᱮᱨᱢᱟ ᱨᱮᱫᱚ ᱠᱳᱨᱳᱱᱟ ᱟᱡᱟᱨ ᱛᱟᱦᱮᱸ ᱠᱟᱱᱟ, ᱚᱱᱟᱛᱮ ᱵᱚᱲᱚ ᱯᱟᱛᱟ ᱠᱚᱦᱚᱸ ᱵᱟᱝ ᱦᱩᱭ ᱞᱮᱱ ᱛᱟᱦᱮᱸᱫ᱾ ᱱᱤᱭᱟᱹ ᱥᱮᱨᱢᱟ ᱫᱚ ᱡᱟᱛᱮ ᱡᱚᱛᱚ ᱦᱚᱲ ᱚᱱᱟ ᱯᱟᱛᱟ ᱨᱮᱠᱚ ᱥᱮᱞᱮᱫ ᱫᱟᱲᱮᱭᱟᱜ ᱢᱟ ᱟᱨ ᱡᱟᱠ ᱡᱚᱢᱚᱠ ᱵᱷᱟᱵᱮ ᱚᱱᱟ ᱯᱟᱛᱟ ᱨᱮ ᱦᱚᱲ ᱠᱚ ᱡᱟᱣᱨᱟᱜ ᱢᱟ, ᱧᱤᱫᱟᱹ ᱵᱮᱲᱟ ᱡᱟᱛᱮ ᱦᱚᱲ ᱠᱚᱣᱟᱜ ᱡᱟᱦᱟᱱ ᱮᱴᱠᱮᱴᱚᱬᱮ ᱟᱞᱚ ᱦᱩᱭᱩᱜ, ᱚᱱᱟ ᱠᱷᱟᱹᱛᱤᱨ ᱛᱮ ᱜᱟᱭᱟᱱ ᱦᱚᱸᱠᱚ ᱫᱚᱦᱚ ᱟᱠᱟᱫᱟ᱾ ᱢᱮᱱᱠᱷᱟᱱ ᱵᱚᱲᱚ ᱯᱟᱛᱟ ᱫᱚ ᱢᱤᱫᱴᱟᱝ ᱧᱩᱛᱩᱢᱟᱱᱟᱜ ᱯᱟᱛᱟ ᱠᱟᱱᱟ ᱟᱨ ᱧᱮᱞ ᱡᱚᱝ ᱞᱮᱠᱟᱱ ᱯᱟᱛᱟ ᱠᱟᱱᱟ᱾ ᱚᱱᱟ ᱯᱟᱛᱟ ᱨᱮ ᱟᱹᱰᱤ ᱜᱟᱱ ᱦᱚᱲ ᱜᱮ ᱵᱳᱭ ᱫᱚᱠᱟᱱ ᱠᱚ ᱤᱫᱤ ᱟᱠᱟᱫ ᱛᱟᱦᱮᱸᱫ, ᱞᱩᱜᱽᱲᱤ ᱫᱚᱠᱟᱱ ᱠᱚ ᱤᱫᱤ ᱟᱠᱟᱫ ᱛᱟᱦᱮᱸᱫ᱾ ᱨᱮᱛᱟ ᱵᱟᱱᱟᱢ ᱛᱤᱨᱭᱳ ᱫᱚᱠᱟᱱ ᱠᱚ ᱤᱫᱤ ᱟᱠᱟᱫ ᱛᱟᱦᱮᱸᱫ᱾ ᱚᱱᱟ ᱢᱮᱞᱟ ᱨᱮ ᱪᱮᱫ ᱞᱮᱠᱟ ᱨᱮᱛᱟ ᱵᱟᱱᱟᱢ ᱠᱤᱨᱤᱧ ᱟᱹᱠᱷᱨᱤᱧ ᱦᱩᱭᱮᱱᱟ ᱟᱨ ᱪᱮᱫ ᱞᱮᱠᱟ ᱠᱟᱛᱮ ᱵᱟᱝ ᱩᱱᱤ ᱟᱹᱠᱷᱨᱤᱧᱮᱫ ᱠᱟᱱ, ᱩᱱᱤᱭᱟᱜ ᱠᱟᱛᱷᱟ ᱜᱮᱵᱚᱱ ᱟᱸᱡᱚᱢ ᱠᱟᱜ ᱞᱮᱜᱮ᱾ ᱛᱤᱨᱭᱳ ᱵᱟᱱᱟᱢ᱾ ᱟᱨ ᱪᱮᱫᱠᱟ ᱟᱹᱠᱷᱨᱤᱧ? ᱟᱹᱠᱷᱨᱤᱧ ᱫᱚ ᱠᱷᱩᱵ ᱢᱤᱫᱴᱟᱝ ᱯᱟᱹᱦᱤᱞ ᱞᱮᱠᱟ ᱫᱚ ᱵᱟᱝᱟ᱾ ᱢᱟᱱᱮ ᱠᱤᱪᱷᱩᱴᱟ, ᱢᱤᱫᱴᱮᱱ ᱵᱟᱨᱭᱟ ᱦᱚᱲ ᱠᱚᱠᱚ ᱳᱭ ᱢᱤᱫ ᱵᱟᱨ ᱠᱚ ᱤᱫᱤ ᱵᱟᱲᱟᱭᱮᱫᱼᱟ᱾ ᱟᱹᱛᱩ ᱛᱟᱹᱞᱤᱧ ᱫᱚ ᱜᱷᱟᱴᱥᱤᱞᱟᱹ, ᱯᱩᱬᱜᱚᱲᱟ᱾ ᱯᱩᱬᱜᱚᱲᱟ᱾ ᱟᱪᱪᱷᱟ, ᱥᱮᱨᱮᱧ ᱠᱚᱢ ᱫᱟᱲᱮᱭᱟᱜ ᱜᱮᱭᱟ ᱵᱟᱝ? ᱥᱮᱨᱮᱧ ᱫᱟᱲᱮᱭᱟᱜ ᱜᱮᱭᱟᱞᱤᱧ, ᱮᱱᱮᱡ ᱥᱮᱨᱮᱧ ᱨᱩ ᱞᱟᱜᱟ ᱡᱮᱛᱮ ᱜᱮᱞᱤᱧ ᱫᱟᱲᱮᱭᱟᱜᱼᱟ᱾ ᱥᱮᱱᱟ ᱠᱷᱚᱱ ᱦᱚᱸ ᱜᱟᱹᱰᱤ ᱫᱚ ᱦᱮᱡ ᱮᱱ, ᱠᱚᱨ ᱥᱩᱨᱤ ᱜᱟᱰᱟ ᱵᱟᱜᱟᱨᱮ ᱨᱮ ᱫᱚ ᱯᱟᱹᱛᱤᱭᱮ᱾ ᱛᱤᱧᱟ, ᱛᱤᱧᱟ, ᱦᱳᱲᱳ ᱠᱚ ᱫᱮᱡ ᱞᱮᱱᱟ, ᱦᱟᱡᱟᱨ ᱦᱟᱡᱟᱨ ᱦᱳᱲᱳ ᱠᱚ ᱜᱚᱡ ᱛᱨᱤᱭᱳ ᱵᱟᱱᱟᱢ ᱵᱮᱯᱟᱨᱤᱭᱟᱹ ᱦᱚᱲ ᱫᱚ ᱟᱹᱰᱤ ᱥᱟᱺᱜᱤᱧ ᱠᱷᱚᱱᱟᱜ ᱚᱱᱟ ᱯᱟᱛᱟ ᱨᱮᱭ ᱥᱮᱴᱮᱨ ᱟᱠᱟᱱᱟ ᱟᱨ ᱛᱨᱤᱭᱳ ᱵᱟᱱᱟᱢ ᱠᱚᱭ ᱟᱹᱠᱷᱨᱤᱧᱮᱫ ᱠᱟᱱᱟ᱾ ᱯᱟᱛᱟ ᱴᱟᱺᱰᱤ ᱨᱮ ᱦᱮᱡ ᱠᱟᱛᱮ ᱩᱱᱤ ᱦᱚᱸ ᱟᱹᱰᱤ ᱨᱟᱹᱥᱠᱟᱹ ᱜᱮᱭ ᱢᱚᱱᱮᱭᱮᱫ ᱠᱟᱱᱟ᱾ ᱚᱱᱟ ᱥᱟᱶᱛᱮ ᱧᱮᱞᱚᱜ ᱠᱟᱱᱟ, ᱥᱟᱱᱛᱟᱲ ᱠᱚᱣᱟᱜ ᱛᱤᱱᱟᱹᱜ ᱞᱮᱠᱟᱱᱟᱜ ᱞᱟᱭᱼᱞᱟᱠᱪᱟᱨ ᱟᱹᱨᱤᱪᱟᱹᱞᱤ ᱨᱮ ᱥᱟᱯᱟᱵ ᱠᱚᱵᱚᱱ ᱵᱮᱵᱚᱦᱟᱨᱮᱫ ᱠᱟᱱ, ᱡᱷᱚᱛᱚ ᱥᱟᱯᱟᱵ ᱚᱸᱰᱮ ᱧᱟᱢᱚᱜ ᱠᱟᱱ ᱛᱟᱦᱮᱸᱫ, ᱡᱟᱦᱟᱸ ᱫᱚ ᱛᱩᱢᱫᱟᱜ, ᱴᱟᱢᱟᱠ, ᱨᱮᱜᱽᱲᱟ, ᱵᱟᱱᱟᱢ, ᱡᱷᱟᱭ ᱠᱚᱨᱛᱟᱞ, ᱪᱷᱩᱨᱪᱷᱩᱨᱤ ᱠᱷᱚᱱ ᱮᱦᱚᱵ ᱠᱟᱛᱮ ᱰᱷᱚᱞ, ᱠᱟᱨᱠᱷᱟ, ᱥᱟᱱᱟᱢᱟᱜ ᱜᱮ᱾ ᱚᱱᱟ ᱥᱟᱶᱛᱮ ᱟᱜ, ᱥᱟᱨ, ᱠᱟᱹᱯᱤ, ᱛᱟᱨᱣᱟᱲᱤ, ᱯᱟᱭᱲᱟ, ᱮᱢᱟᱱ ᱮᱢᱟᱱ ᱡᱤᱱᱤᱥ ᱠᱚᱦᱚᱸ ᱟᱹᱰᱤ ᱱᱟᱯᱟᱭ ᱱᱟᱯᱟᱭ ᱛᱮᱭᱟᱨ ᱠᱟᱛᱮ ᱠᱚ ᱫᱚᱠᱟᱱ ᱟᱠᱟᱫᱟ᱾ ᱛᱩᱢᱫᱟᱜ ᱴᱟᱢᱟᱠ ᱦᱚᱸ ᱟᱹᱰᱤ ᱞᱮᱠᱟᱱᱟᱜ ᱠᱚ ᱫᱚᱠᱟᱱ ᱟᱠᱟᱫᱟ᱾ ᱦᱩᱰᱤᱧᱟᱜ ᱛᱩᱢᱫᱟᱜ, ᱢᱟᱨᱟᱝᱟᱜ ᱛᱩᱢᱫᱟᱜ, ᱟᱨᱦᱚᱸ ᱜᱤᱫᱽᱨᱟᱹ ᱠᱚᱣᱟᱜ ᱦᱩᱰᱤᱧ ᱦᱩᱰᱤᱧ ᱰᱷᱚᱞ ᱠᱚᱠᱚ ᱫᱚᱠᱟᱱ ᱟᱠᱟᱫᱟ᱾ এখানে কি এলেন? এখানে আমি ওই যে মাদুর রেগড়া নিয়ে আসছি। কেমন বিক্রি হচ্ছে? ও হচ্ছে, বিক্রি হচ্ছে, না হওয়া হয়নি হচ্ছে। আগের মতো বিক্রি হচ্ছে? কম? না, আগের মতনই বিক্রি আছে তো, এখন তো সব সকাল দিকে নেবে না, এখন এই সময় নিচ্ছে না, সব দেখে দেখে যাচ্ছে। এখানে মোটামুটি কতগুলো লোক হয়েছে এখন? লোক এখানে প্রচুর লোক, লোক বলা না যাবে না, অনেক লোক আছে। ᱵᱚᱲᱚ ᱯᱟᱛᱟ ᱨᱮ ᱧᱮᱞ ᱡᱚᱝ ᱞᱟᱹᱜᱤᱫ ᱛᱮ ᱥᱟᱺᱜᱤᱧ ᱥᱟᱺᱜᱤᱧ ᱠᱷᱚᱱ ᱦᱚᱲ ᱠᱚ ᱥᱮᱴᱮᱨ ᱟᱠᱟᱱ ᱨᱮᱦᱚᱸ ᱢᱚᱱᱮ ᱨᱮ ᱵᱟᱹᱱᱩᱜ ᱛᱟᱠᱚᱣᱟ ᱟᱹᱲᱤᱥ᱾ ᱪᱮᱫᱟᱜ ᱥᱮ ᱥᱟᱱᱛᱟᱲ ᱦᱚᱲ ᱠᱚᱫᱚ ᱫᱷᱚᱱ ᱛᱮᱠᱚ ᱞᱤᱪᱟᱹᱲ ᱜᱮ ᱨᱮᱦᱚᱸ ᱢᱚᱱ ᱛᱮᱫᱚ ᱠᱚ ᱠᱤᱥᱟᱹᱬ ᱜᱮᱭᱟ᱾ ᱚᱱᱟ ᱞᱟᱹᱜᱤᱫ ᱛᱮ ᱯᱟᱛᱟ ᱨᱮ ᱥᱮᱴᱮᱨ ᱠᱟᱛᱮ ᱩᱱᱠᱩ ᱫᱚ ᱟᱹᱰᱤ ᱨᱟᱹᱥᱠᱟᱹ ᱜᱮᱠᱚ ᱢᱚᱱᱮᱭᱟ᱾ ᱟᱨᱦᱚᱸ ᱧᱮᱞᱮᱱᱟ ᱯᱟᱛᱟ ᱴᱟᱺᱰᱤ ᱨᱮ ᱢᱟᱨᱟᱝ ᱢᱟᱨᱟᱝ ᱵᱟᱦᱟ ᱫᱚᱠᱟᱱ ᱠᱚ ᱢᱮᱱᱟᱜ ᱟᱠᱟᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱥᱟᱱᱛᱟᱲ ᱦᱚᱲ ᱠᱚᱫᱚ ᱟᱹᱰᱤ ᱛᱮᱫ ᱜᱮ ᱵᱟᱦᱟ ᱫᱚᱠᱚ ᱠᱩᱥᱤᱭᱟᱜᱼᱟ᱾ ᱚᱱᱟᱛᱮ ᱚᱠᱟ ᱴᱷᱟᱶ ᱨᱮ ᱥᱟᱱᱛᱟᱲ ᱦᱚᱲ ᱠᱚ ᱡᱟᱣᱨᱟᱜᱼᱟ, ᱚᱱᱟ ᱴᱷᱟᱶ ᱨᱮᱜᱮ ᱵᱟᱦᱟ ᱫᱚᱠᱟᱱ ᱦᱚᱸ ᱟᱹᱰᱤ ᱛᱮᱫ ᱜᱮᱠᱚ ᱤᱫᱤᱭᱟ ᱵᱮᱯᱟᱨᱤ ᱞᱟᱹᱜᱤᱫ ᱛᱮ᱾ ᱚᱠᱟ ᱠᱷᱚᱱᱟᱜ ᱮᱢ ᱥᱮᱴᱮᱨ ᱟᱠᱟᱱ ᱛᱮ? ᱟᱞᱮ ᱱᱚᱜᱼᱚᱭ ᱵᱟᱱᱫᱷᱣᱟᱱ ᱢᱩᱞᱩᱠ ᱠᱷᱚᱱᱟᱜ ᱥᱮᱴᱮᱨ ᱦᱩᱭ ᱠᱟᱱᱟ᱾ ᱟᱪᱪᱷᱟ᱾ ᱟᱪᱪᱷᱟ, ᱱᱚᱜᱼᱚᱭ ᱡᱮ ᱛᱮᱦᱮᱧ ᱱᱩᱱᱟᱹᱜ ᱦᱚᱲ ᱠᱚ ᱡᱟᱣᱨᱟᱜ ᱠᱟᱱᱟ, ᱱᱚᱣᱟ ᱫᱚ ᱪᱮᱫ ᱠᱷᱟᱹᱛᱤᱨ ᱛᱮ ᱦᱚᱲ ᱠᱚ ᱡᱟᱣᱨᱟᱜ ᱠᱟᱱᱟ? ᱱᱚᱣᱟ ᱫᱚ ᱵᱟৎᱥᱚᱨᱤᱠ ᱜᱮ, 2 ᱵᱚᱪᱷᱚᱨ ᱵᱚᱱᱫᱚ ᱛᱟᱦᱮᱸ ᱠᱟᱱᱟ, ᱱᱚᱣᱟ ᱫᱚ ᱵᱟৎᱥᱚᱨᱤᱠ ᱜᱮ ᱵᱚᱨᱚ ᱯᱟᱛᱟ ᱧᱩᱛᱩᱢ ᱛᱮ ᱵᱟᱲᱟᱭ ᱧᱟᱢᱚᱜᱼᱟ ᱟᱨᱠᱤ᱾ ᱟᱪᱪᱷᱟ, ᱱᱚᱰᱮ ᱱᱚᱣᱟ ᱯᱟᱛᱟ ᱨᱮ ᱪᱮᱫ ᱪᱮᱫ ᱦᱩᱭᱩᱜ ᱠᱟᱱᱟ? ᱱᱚᱰᱮ ᱱᱚᱣᱟ ᱮᱱᱮᱡ ᱥᱮᱨᱮᱧ ᱦᱩᱭᱱᱟ ᱠᱤᱪᱷᱩ ᱠᱷᱚᱱ ᱞᱟᱦᱟ᱾ ᱠᱤᱪᱷᱩ ᱠᱷᱚᱱ ᱞᱟᱦᱟ ᱱᱚᱰᱮ ᱵᱟᱨ ᱯᱮ ᱴᱷᱮᱡ, ᱱᱮᱥ ᱫᱚ ᱯᱮ ᱴᱷᱮᱡ ᱦᱩᱭᱩᱜ ᱠᱟᱱᱟ᱾ ᱞᱟᱦᱟ ᱵᱚᱪᱷᱚᱨ ᱫᱚ ᱵᱟᱨ ᱴᱷᱮᱡ ᱦᱩᱭᱩᱜ ᱠᱟᱱ ᱛᱟᱦᱮᱸᱫ, ᱠᱤᱱᱛᱩ ᱚᱱᱟ ᱛᱤᱠᱤᱱ ᱵᱮᱲᱟ, ᱢᱟᱡᱟᱱ ᱵᱮᱲᱟ ᱠᱷᱚᱱᱟᱜ ᱚᱸᱰᱮ ᱫᱚ ᱯᱟᱛᱟ ᱮᱱᱮᱡ ᱦᱩᱭᱱᱟ᱾ ᱛᱤᱱᱟᱹᱜ ᱜᱟᱱ ᱦᱚᱲ ᱠᱚᱠᱚ ᱥᱮᱴᱮᱨ ᱠᱟᱱᱟ? ᱟᱹᱰᱤ ᱜᱟᱱ ᱜᱮ᱾ ᱦᱮᱸ, ᱢᱚᱴᱟᱢᱩᱴᱤ? ᱟᱱᱩᱢᱟᱱᱤᱠ ᱢᱚᱴᱟᱢᱩᱴᱤ 30-40 ᱦᱟᱡᱟᱨ ᱜᱟᱱ᱾ ᱦᱮᱸ, ᱜᱚᱴᱟ ᱟᱥᱟᱢ, ᱡᱷᱟᱲᱠᱷᱚᱸᱰ, ᱩᱲᱤᱥᱥᱟ, ᱵᱚᱨᱫᱷᱚᱢᱟᱱ, ᱵᱟᱝᱜᱟᱞ, ᱱᱚᱣᱟ ᱠᱚᱨᱮᱱ ᱦᱚᱲ ᱠᱚ ᱥᱮᱴᱮᱨ ᱠᱟᱱᱟ᱾ ᱯᱟᱛᱟ ᱨᱮ ᱥᱮᱴᱮᱨ ᱟᱠᱟᱱ ᱢᱟᱹᱭ ᱵᱟᱹᱵᱩ ᱛᱟᱠᱚ ᱥᱮ ᱜᱟᱭᱱᱟᱦᱟ ᱠᱚ ᱥᱮ ᱜᱟᱭᱱᱟᱦᱟᱨ ᱠᱚ, ᱢᱟᱹᱫᱟᱹᱲᱤᱭᱟᱹ ᱠᱚ, ᱥᱟᱱᱟᱢ ᱦᱚᱲ ᱜᱮ ᱟᱹᱰᱤ ᱨᱟᱹᱥᱠᱟᱹ ᱥᱟᱞᱟᱜ ᱠᱚ ᱮᱱᱮᱡ ᱥᱮᱨᱮᱧ ᱠᱮᱜᱼᱟ᱾ ᱟᱠᱚᱣᱟᱜ ᱮᱱᱮᱡ ᱥᱮᱨᱮᱧ ᱧᱮᱞ ᱠᱟᱛᱮ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱥᱮᱴᱮᱨ ᱟᱠᱟᱱ ᱦᱚᱲ ᱦᱚᱸ ᱟᱹᱰᱤ ᱛᱮᱫ ᱜᱮᱠᱚ ᱨᱟᱹᱥᱠᱟᱹᱭᱮᱱᱟ᱾ ᱯᱟᱛᱟ ᱮᱱᱮᱡ ᱞᱟᱹᱜᱤᱫ ᱥᱟᱡᱟᱣ ᱥᱟᱯᱲᱟᱣ ᱠᱟᱛᱮ ᱠᱚ ᱪᱟᱞᱟᱣ ᱟᱠᱟᱱ ᱡᱷᱚᱛᱚ ᱦᱚᱲ ᱜᱮ ᱟᱹᱰᱤ ᱱᱟᱯᱟᱭ ᱱᱟᱯᱟᱭ ᱞᱩᱜᱽᱲᱤ ᱛᱮᱠᱚ ᱵᱟᱸᱫᱮ ᱟᱠᱟᱱᱟ ᱟᱨ ᱪᱷᱟᱛᱟᱨ ᱠᱚᱦᱚᱸ ᱟᱹᱰᱤ ᱡᱷᱩᱱᱩᱠ ᱡᱷᱩᱯᱩᱨ ᱠᱚ ᱥᱟᱡᱟᱣ ᱟᱠᱟᱫᱟ᱾ ᱵᱷᱮᱜᱟᱨ ᱵᱷᱮᱜᱟᱨ ᱡᱤᱱᱤᱥ ᱠᱚ ᱡᱟᱦᱟᱸ ᱥᱮ ᱥᱟᱯᱟᱵ ᱠᱚᱠᱚ ᱤᱫᱤ ᱟᱠᱟᱫ ᱯᱟᱛᱟ ᱮᱱᱮᱡ ᱦᱚᱲ ᱠᱚᱦᱚᱸ ᱟᱹᱰᱤ ᱱᱟᱯᱟᱭ ᱠᱚ ᱥᱟᱡᱟᱣ ᱟᱠᱟᱫ ᱛᱮ ᱚᱱᱟ ᱧᱮᱞ ᱛᱮᱜᱮ ᱦᱚᱲ ᱫᱚ ᱠᱚ ᱢᱟᱹᱞᱩᱝ ᱟᱠᱟᱱᱟ᱾ ᱟᱞᱮ ᱫᱚ ᱯᱟᱛᱟ ᱮᱱᱮᱡ ᱞᱮ ᱩᱫᱩᱜ ᱥᱚᱫᱚᱨ ᱠᱮᱜᱼᱟ᱾ ᱚᱠᱟ ᱠᱷᱚᱱᱟᱜ ᱯᱮ ᱦᱮᱡ ᱞᱮᱱᱟ? ᱟᱞᱮ ᱫᱚ ᱵᱩᱲᱤᱵᱟᱱ ᱵᱷᱚᱡᱽᱨᱟᱡᱽᱯᱩᱨ ᱥᱟᱹᱨᱤ ᱫᱷᱚᱨᱚᱢ ᱥᱚᱢᱤᱛᱤ ᱠᱷᱚᱡ ᱞᱮ ᱦᱮᱡ ᱮᱱᱟ᱾ ᱥᱤᱨᱯᱟᱹ ᱠᱚᱠᱚ ᱮᱢᱟ ᱞᱮᱭᱟ᱾ ᱯᱚᱭᱥᱟ ᱜᱮ᱾ ᱟᱞᱮ ᱫᱚ ᱜᱩᱸᱫᱽᱞᱩ ᱠᱷᱚᱱᱟᱜ ᱞᱮ ᱦᱮᱡ ᱟᱠᱟᱱᱟ᱾ ᱚᱱᱟ ᱫᱚ ᱚᱠᱟ ᱥᱮᱫ? ᱜᱩᱸᱫᱽᱞᱩ ᱫᱚ ᱠᱩᱲᱤ ᱫᱩᱣᱟᱹᱨ ᱠᱷᱚᱱ ᱯᱚᱪᱷᱤᱢ᱾ ᱯᱟᱛᱟ ᱮᱱᱮᱡ ᱞᱮ ᱟᱹᱜᱩ ᱠᱮᱫᱟ᱾ ᱦᱮᱸ, ᱴᱟᱠᱟ ᱢᱮᱱᱟᱜᱼᱟ᱾ ᱛᱩᱢᱫᱟᱜ ᱦᱚᱸ ᱠᱟᱹᱪᱱᱤ ᱨᱚᱜ ᱠᱟᱛᱮ ᱠᱚ ᱪᱮᱨᱦᱟ ᱟᱠᱟᱫᱟ, ᱴᱟᱢᱟᱠ ᱦᱚᱸ ᱠᱟᱹᱪᱱᱤ ᱨᱚᱜ ᱠᱟᱛᱮ ᱠᱚ ᱪᱮᱨᱦᱟ ᱟᱠᱟᱫᱟ ᱟᱨ ᱱᱟᱯᱟᱭ ᱥᱟᱺᱦᱤᱡ ᱛᱮ ᱢᱟᱹᱫᱟᱹᱲᱤᱭᱟᱹ ᱠᱚᱦᱚᱸ ᱠᱚ ᱥᱟᱯᱲᱟᱣ ᱟᱠᱟᱱᱟ ᱟᱨ ᱠᱚ ᱨᱩ ᱮᱱᱮᱡ ᱮᱫ ᱠᱟᱱᱟ᱾ ᱚᱱᱟ ᱯᱟᱛᱟ ᱨᱮᱫᱚ ᱧᱮᱞ ᱮᱱᱟ ᱡᱟᱹᱥᱛᱤ ᱠᱟᱭ ᱛᱮᱜᱮ ᱥᱟᱱᱛᱟᱲ ᱠᱚᱣᱟᱜ ᱵᱮᱵᱚᱦᱟᱨ ᱡᱤᱱᱤᱥ ᱜᱮ ᱡᱟᱹᱥᱛᱤ ᱠᱚ ᱟᱹᱜᱩ ᱟᱠᱟᱫᱟ᱾ ᱚᱱᱟ ᱦᱚᱸ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱚᱸᱰᱮ ᱠᱚ ᱥᱮᱴᱮᱨ ᱟᱠᱟᱫᱟ ᱟᱨ ᱠᱤᱨᱤᱧ ᱟᱹᱠᱷᱨᱤᱧ ᱠᱚᱦᱚᱸ ᱟᱹᱰᱤ ᱱᱟᱯᱟᱭ ᱥᱟᱺᱦᱤᱡ ᱦᱩᱭᱩᱜ ᱠᱟᱱᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱵᱷᱮᱜᱟᱨ ᱵᱷᱮᱜᱟᱨ ᱦᱚᱱᱚᱛ ᱯᱚᱱᱚᱛ ᱨᱮᱱ ᱦᱚᱲ ᱵᱳᱨᱳ ᱯᱟᱛᱟ ᱧᱩᱛᱩᱢ ᱫᱚᱠᱚ ᱵᱟᱰᱟᱭ ᱜᱮᱭᱟ ᱟᱨ ᱥᱟᱞ ᱵᱷᱳᱨ ᱨᱮ ᱢᱤᱫ ᱫᱷᱚᱢ ᱯᱟᱛᱟ ᱧᱮᱞ ᱫᱚ ᱦᱚᱲ ᱫᱚᱠᱚ ᱪᱟᱞᱟᱜ ᱠᱟᱱ ᱜᱮᱭᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾